ᱦᱮᱞᱳ ᱜᱟᱛᱮ ᱠᱚ, ᱪᱮᱫ ᱞᱮᱠᱟ ᱢᱮᱱᱟᱜ ᱠᱟᱜ ᱯᱮᱭᱟ? ᱜᱟᱛᱮ ᱠᱚ, ᱟᱞᱮ ᱫᱚ ᱟᱹᱰᱤ ᱱᱟᱯᱟᱭ ᱢᱮᱱᱟᱜ ᱞᱮᱭᱟ᱾ ᱱᱚᱜᱼᱚᱭ ᱧᱮᱞ ᱯᱮ, ᱟᱞᱮ ᱱᱤᱛᱚᱜ ᱞᱮ ᱪᱟᱞᱟᱜ ᱠᱟᱱᱟ ᱵᱷᱟᱸᱰᱟᱱ ᱚᱲᱟᱜ᱾ ᱩᱱᱠᱩ ᱧᱮᱞ ᱠᱚ ᱛᱟᱞᱮ ᱯᱮ, ᱛᱤᱱᱟᱹᱜ ᱜᱟᱱ ᱜᱤᱫᱽᱨᱟᱹ ᱛᱤᱧ᱾ ᱢᱤᱫᱴᱮᱡ ᱠᱩᱲᱤ ᱛᱤᱧ, ᱢᱤᱫᱴᱮᱡ ᱠᱩᱲᱤ ᱛᱤᱧ, ᱟᱨ ᱩᱱᱤ ᱧᱮᱞᱮ ᱯᱮ, ᱚᱠᱟᱭᱱᱟᱭ ᱩᱱᱤᱴᱟᱜ ᱠᱚᱲᱟ? ᱚᱠᱟᱭᱱᱟᱭ? ᱚᱠᱟᱭᱱᱟᱭ? ᱪᱩᱠᱩ ᱠᱟᱱᱟ ᱚᱸᱰᱮ, ᱪᱩᱠᱩ ᱠᱟᱱᱟᱭ᱾ ᱚᱠᱟᱭᱱᱟᱭ? ᱞᱟᱡᱟᱜ ᱠᱟᱱᱟᱭ, ᱴᱟᱠᱞᱟ ᱵᱚᱦᱚᱜ, ᱩᱱᱤ ᱧᱮᱞᱮ ᱯᱮ᱾ ᱴᱟᱠᱞᱟ ᱵᱚᱦᱚᱜ ᱞᱟᱡᱟᱜ ᱠᱟᱱᱟ, ᱦᱟᱱᱛᱮᱭ ᱫᱟᱹᱲ ᱠᱮᱫᱟ᱾ ᱜᱟᱛᱮ ᱠᱚ, ᱪᱮᱫ ᱯᱮ ᱢᱮᱱᱫᱟ? ᱠᱚᱢᱮᱱᱴ ᱛᱟᱵᱚᱱ ᱯᱮ ᱴᱟᱠᱞᱟ ᱞᱟᱹᱜᱤᱫ᱾ ᱚᱠᱟᱭᱱᱟᱭ? ᱴᱟᱠᱞᱟ ᱚᱠᱟᱭᱱᱟᱢ? ᱱᱚᱛᱮ ᱦᱤᱡᱩᱜ ᱢᱮ᱾ ᱪᱮᱫ ᱮᱢ ᱢᱮᱱᱫᱟ? ᱱᱩᱭ ᱠᱩᱲᱤ ᱪᱮᱫ ᱮ ᱢᱮᱱ ᱛᱤᱧᱟ? ᱠᱩᱞᱤᱭᱮ ᱯᱮ, ᱠᱩᱞᱤᱭᱮ ᱯᱮ, ᱞᱟᱹᱭ ᱢᱮ, ᱞᱟᱹᱭ ᱢᱮ᱾ ᱴᱟᱠᱞᱟ, ᱴᱟᱠᱞᱟ, ᱟᱡ ᱜᱮ ᱴᱟᱠᱞᱟ ᱜᱮ᱾ ᱧᱮᱞᱮ ᱯᱮ, ᱫᱟᱞᱤᱧ ᱠᱟᱱᱟᱭ ᱴᱟᱠᱞᱟ ᱵᱚᱦᱚᱜ᱾ ᱴᱟᱠᱞᱟ ᱜᱮ, ᱟᱭ, ᱟᱭ, ᱧᱮᱞᱮ ᱯᱮ, ᱩᱱᱤ ᱴᱟᱠᱞᱟ᱾ ᱛᱚ ᱜᱟᱛᱮ ᱠᱚ, ᱩᱱᱠᱩ ᱠᱚ ᱢᱚᱡᱟᱠ ᱫᱤᱧ ᱠᱟᱱᱟ, ᱧᱮᱞ ᱫᱟᱲᱮᱭᱟᱜ ᱠᱟᱱᱟ ᱯᱮ᱾ ᱟᱢ ᱞᱟᱹᱭᱟ, ᱡᱟᱦᱟᱱᱟᱜ ᱢᱮᱱ ᱨᱮᱱᱟᱜ ᱢᱮᱱᱟᱜ ᱛᱟᱢᱟ? ᱦᱮᱸ? ᱞᱟᱹᱭ ᱢᱮ ᱡᱟᱦᱟᱱᱟᱜ᱾ ᱢᱟ ᱞᱟᱹᱭ ᱢᱮ᱾ ᱞᱟᱡᱟᱜ ᱠᱟᱱᱟ, ᱵᱟᱭ ᱞᱟᱹᱭᱟ᱾ ᱟᱢ ᱞᱟᱹᱭᱟ? ᱵᱟᱝ᱾ ᱪᱮᱫᱟᱜ? ᱵᱟᱝ ᱞᱟᱹᱭᱟ᱾ ᱦᱮᱸ? ᱵᱟᱝ ᱜᱮ᱾ ᱧᱩᱛᱩᱢ ᱪᱮᱫ ᱛᱟᱢ ᱞᱟᱹᱭ ᱢᱮ? ᱪᱚᱭᱚᱱ ᱠᱤᱥᱠᱩ᱾ ᱪᱮᱫ ᱛᱟᱢ? ᱪᱚᱭᱚᱱ ᱠᱤᱥᱠᱩ᱾ ᱳ, ᱪᱚᱭᱚᱱ ᱠᱤᱥᱠᱩ ᱠᱟᱱᱟᱭ ᱟᱢ ᱫᱚ᱾ ᱟᱢ ᱫᱚ ᱪᱤᱞᱤ ᱠᱟᱱᱟ? ᱱᱩᱭ ᱫᱚ ᱪᱤᱞᱤ ᱠᱟᱱᱟᱭ? ᱫᱩᱨᱜᱟᱢᱚᱱᱤ ᱠᱤᱥᱠᱩ᱾ ᱫᱩᱨᱜᱟᱢᱚᱱᱤ ᱠᱤᱥᱠᱩ᱾ ᱮᱱᱤᱴᱟᱜ ᱜᱤᱫᱽᱨᱟᱹ ᱦᱚᱯᱚᱱ ᱫᱚ ᱪᱤᱞᱤ ᱠᱟᱱᱟᱭ? ᱮᱱᱤᱴᱟᱜ ᱴᱟᱠᱞᱟ ᱵᱚᱦᱚᱜ ᱠᱩᱲᱤ, ᱴᱟᱠᱞᱟ ᱵᱚᱦᱚᱜ᱾ ᱱᱩᱭ ᱧᱮᱞᱮ ᱯᱮ, ᱪᱩᱠᱩ ᱠᱟᱱᱟ ᱦᱟᱸᱰᱮ ᱴᱟᱠᱞᱟ ᱵᱚᱦᱚᱜ, ᱩᱱᱤ ᱫᱟᱲᱮᱭᱟᱜ ᱠᱟᱱᱟ᱾ ᱧᱩᱛᱩᱢ ᱞᱟᱹᱭ ᱛᱟᱢ ᱴᱟᱠᱞᱟ ᱵᱚᱦᱚᱜ᱾ ᱞᱟᱡᱟᱜ ᱠᱟᱱᱟᱭ᱾ ᱛᱚ ᱩᱱᱤ ᱫᱚ ᱟᱹᱨᱤᱭᱟᱹ ᱠᱟᱱᱟᱭ᱾ ᱛᱚ ᱜᱟᱛᱮ ᱠᱚ, ᱱᱤᱛᱚᱜ ᱞᱮ ᱪᱟᱞᱟᱜ ᱟᱞᱮ, ᱡᱚᱛᱚ ᱞᱮ ᱪᱟᱞᱟᱜᱼᱟ ᱯᱚᱨᱤᱵᱟᱨ᱾ ᱛᱚ ᱥᱟᱯᱲᱟᱜ ᱠᱟᱱᱟ ᱠᱚ, ᱪᱟᱞᱟᱣ ᱠᱟᱱᱟ ᱠᱚ ᱚᱲᱟᱜ ᱨᱮ᱾ ᱟᱞᱮ ᱫᱚ ᱴᱳᱴᱳ ᱨᱮᱞᱮ ᱫᱮᱡ ᱠᱟᱱᱟ᱾ ᱛᱚ ᱞᱟᱦᱟ ᱥᱮᱫ ᱵᱷᱤᱰᱤᱭᱳ ᱧᱮᱞ ᱤᱫᱤ ᱛᱟᱵᱚᱱ ᱯᱮ, ᱡᱩᱫᱤ ᱯᱮ ᱠᱩᱥᱤᱭᱟᱜᱼᱟ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱟᱥᱛᱮ ᱟᱥᱛᱮ ᱛᱮᱧ ᱩᱫᱩᱜ ᱤᱫᱤ ᱟᱵᱚᱱᱟ᱾ ᱚᱱᱟ ᱛᱟᱭᱱᱚᱢ ᱵᱷᱟᱸᱰᱟᱱ ᱡᱟᱦᱟᱸᱴᱟᱜ ᱟᱨᱠᱤ ᱜᱟᱹᱰᱭᱟᱹ ᱞᱮ ᱪᱟᱞᱟᱜᱼᱟ ᱜᱷᱟᱴ ᱨᱮ ᱦᱟᱸᱜ, ᱪᱮᱫ ᱞᱮᱠᱟ ᱦᱩᱭᱩᱜᱼᱟ ᱚᱱᱟ ᱠᱚᱧ ᱩᱫᱩᱜ ᱟᱵᱚᱱᱟ᱾ ᱚᱱᱟ ᱛᱟᱭᱱᱚᱢ ᱠᱷᱟᱹᱡᱟᱹᱲᱤ ᱡᱚᱢ ᱥᱚᱢᱚᱭ ᱦᱚᱸᱧ ᱩᱫᱩᱜ ᱟᱵᱚᱱᱟ ᱜᱟᱛᱮ ᱠᱚ᱾ ᱛᱚ ᱪᱮᱫ ᱞᱮᱠᱟ ᱟᱵᱚᱣᱟᱜ ᱟᱹᱨᱤᱪᱟᱹᱞᱤ ᱛᱤᱱᱟᱹᱜ ᱱᱟᱯᱟᱭ ᱛᱟᱵᱚᱱᱟ, ᱥᱚᱨᱮᱥ ᱛᱟᱵᱚᱱᱟ, ᱵᱩᱡᱷᱟᱹᱣ ᱫᱟᱲᱮᱭᱟᱜ ᱠᱟᱱ ᱜᱮᱭᱟ ᱵᱚᱱ᱾ ᱛᱚ ᱜᱟᱛᱮ ᱠᱚ, ᱢᱟ ᱞᱟᱦᱟ ᱥᱮᱫ ᱧᱮᱞ ᱤᱫᱤ ᱛᱟᱵᱚᱱ ᱯᱮ ᱟᱨ ᱵᱚᱱ ᱠᱟᱛᱷᱟᱭᱟ᱾ ᱧᱮᱞ ᱫᱟᱲᱮᱭᱟᱜ ᱠᱟᱱᱟ, ᱱᱤᱛᱚᱜ ᱫᱚ ᱜᱷᱟᱴ ᱞᱮ ᱪᱟᱞᱟᱜ ᱠᱟᱱᱟ᱾ ᱢᱤᱫ ᱛᱮᱭᱟᱝ ᱛᱟᱞᱮ᱾ ᱦᱟᱱᱛᱮ ᱠᱚ, ᱵᱟᱵᱟ ᱫᱚ ᱦᱟᱱᱛᱮ ᱠᱚ ᱪᱟᱞᱟᱣ ᱠᱟᱱᱟ, ᱟᱞᱮ ᱫᱚ ᱱᱚᱣᱟ ᱛᱮᱞᱮ ᱪᱟᱞᱟᱜ ᱠᱟᱱᱟ᱾ ᱟᱹᱰᱤ ᱡᱷᱟᱹᱞ ᱧᱮᱞ ᱫᱟᱲᱮᱭᱟᱜ ᱠᱟᱱᱟ ᱯᱮ, ᱧᱮᱞ ᱫᱟᱲᱮᱭᱟᱜ ᱠᱟᱱᱟ ᱜᱟᱛᱮ ᱠᱚ᱾ ᱧᱮᱞ ᱤᱫᱤ ᱯᱮ ᱞᱟᱦᱟ ᱥᱮᱫ ᱦᱟᱸᱜ ᱪᱮᱫ ᱠᱚ ᱠᱟᱹᱢᱤ ᱦᱩᱭᱩᱜ ᱠᱟᱱᱟ, ᱡᱚᱛᱚᱧ ᱩᱫᱩᱜ ᱟᱵᱚᱱᱟ᱾ ᱡᱚᱯᱲᱟᱣ ᱨᱮᱜᱮ ᱛᱟᱦᱮᱱ ᱛᱟᱵᱚᱱ ᱯᱮ᱾ ᱢᱟ ᱛᱚᱵᱮ, ᱞᱟᱦᱟ ᱥᱮᱫ ᱧᱮᱞ ᱤᱫᱤ ᱯᱮ᱾ ᱵᱟᱹᱱᱩᱜᱼᱟ, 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 ᱛᱤ ᱛᱮ ᱵᱟᱹᱱᱩᱜᱼᱟ᱾ ᱛᱤ ᱛᱮ ᱵᱟᱹᱱᱩᱜᱼᱟ, ᱛᱤ ᱛᱮ ᱵᱟᱹᱱᱩᱜᱼᱟ᱾ ᱟᱢ ᱫᱚ ᱥᱩᱭᱢᱤᱝ ᱯᱩᱞ ᱮᱢ ᱢᱚᱱᱮ ᱞᱮᱠᱷᱟᱱ ᱫᱚ ᱦᱩᱭᱩᱜᱼᱟ ᱛᱤᱦᱤᱧ ᱫᱚ᱾ ᱮᱸᱰᱮ ᱜᱮ, ᱮᱸᱰᱮ ᱜᱮ᱾ ᱡᱚᱢᱩᱡᱤ, ᱵᱚᱞᱮ ᱟᱯᱮ ᱨᱮᱱ ᱯᱮᱲᱟ ᱱᱚᱣᱟᱧ ᱮᱢᱟ ᱠᱚ, ᱫᱩᱠᱤᱱ ᱮᱢᱟ ᱠᱚ ᱠᱟᱱᱟ᱾ ᱵᱟᱹᱱᱩᱜᱼᱟ, ᱵᱟᱹᱱᱩᱜᱼᱟ᱾ ᱚᱱᱛᱮ ᱜᱮ, ᱚᱱᱛᱮ, ᱱᱚᱣᱟ ᱯᱟᱱᱛᱮ ᱫᱩᱲᱩᱵ ᱯᱮ᱾ 10 ᱴᱟᱠᱟ ᱢᱮᱱᱟᱜᱼᱟ᱾ ᱚᱱᱛᱮ, ᱚᱱᱛᱮ ᱜᱮ᱾ 10 ᱴᱟᱠᱟ ᱨᱮᱱᱟᱜ ᱫᱚ? ᱦᱮᱸ, ᱞᱟᱦᱟ ᱛᱟᱭᱚᱢ᱾ ᱛᱚᱵᱮ ᱛᱚᱯᱮ ᱧᱟᱢᱟ᱾ ᱚᱱᱟᱜᱮ, ᱚᱱᱟᱜᱮ᱾ ᱟᱪᱪᱷᱟ᱾ ᱦᱳᱭ, ᱟᱢ ᱵᱟᱵᱟ, ᱟᱢ ᱵᱟᱵᱟ, ᱟᱢ ᱵᱟᱵᱟ᱾ ᱢᱚᱡᱽ ᱛᱮ, ᱱᱟᱯᱟᱭ ᱛᱮ᱾ ᱜᱟᱜᱟ ᱜᱟᱜᱟ ᱞᱮ ᱚᱨ ᱮᱱᱮ, ᱜᱟᱜᱟ ᱜᱟᱜᱟ ᱡᱟᱸᱜᱟ ᱞᱮ ᱤᱭᱟᱹ ᱮᱱᱟ, ᱟᱵᱟᱨ ᱞᱮ ᱚᱦᱚ ᱨᱩᱣᱟᱹᱲ ᱮᱱᱟ, ᱟᱵᱟᱨ ᱚᱲᱟᱜ ᱞᱮ ᱦᱤᱡᱩᱜ ᱮᱱᱟ᱾ ᱟᱢᱟᱜ ᱧᱩᱛᱩᱢ ᱛᱮ ᱟᱞᱮ ᱞᱮ ᱠᱟᱹᱢᱤᱭᱟ, ᱢᱚᱡᱽ ᱛᱮ, ᱱᱟᱯᱟᱭ ᱛᱮ ᱡᱮᱱᱚ ᱢᱚᱡᱽ ᱦᱩᱭᱩᱜ ᱛᱟᱞᱮ, ᱱᱤᱭᱟᱹ ᱜᱮ ᱥᱟᱶᱦᱮᱫ ᱛᱟᱞᱮ᱾ ᱟᱞᱮ ᱡᱟᱸᱜᱟ ᱠᱚ ᱟᱵᱟᱨ ᱞᱮ ᱚᱦᱚ ᱨᱩᱣᱟᱹᱲ ᱢᱮ, ᱚᱲᱟᱜ ᱛᱮᱞᱮ ᱤᱫᱤᱭᱮᱫ ᱢᱮ, ᱟᱞᱮ ᱟᱢ ᱦᱚᱸ ᱢᱚᱡᱽ ᱛᱮ, ᱱᱟᱯᱟᱭ ᱛᱮ᱾ ᱦᱮᱸ, ᱢᱟ, ᱵᱟᱠᱷᱟᱱ ᱞᱟᱹᱭ ᱫᱟ᱾ ᱚᱱᱟ ᱫᱚ ᱟᱵᱚᱨᱮᱱ ᱦᱚᱲ ᱫᱚ ᱩᱥᱟᱹᱨᱟ ᱫᱚ ᱵᱟᱠᱚ ᱟᱸᱡᱚᱢᱟ᱾ ᱢᱟ, ᱮᱜᱮᱨ ᱫᱚ ᱵᱟᱠᱚ, ᱤᱧ ᱫᱚ ᱢᱟᱞᱤᱠ ᱤᱧ ᱵᱟᱠᱚ ᱫᱟ, ᱤᱧ ᱵᱮᱵᱽᱥᱟ ᱨᱮ᱾ ᱦᱳᱭ, ᱵᱚᱲᱟ ᱵᱟᱵᱟ, ᱦᱮᱸ᱾ ᱵᱟᱵᱟ ᱨᱟᱢ᱾ ᱦᱳᱭ, ᱦᱳᱭ, ᱜᱚᱲᱚᱢ ᱱᱚᱜᱼᱚᱭ᱾ ᱢᱤᱫ ᱫᱟᱜ ᱫᱚ ᱛᱚᱵᱮ ᱛᱚᱭᱟ᱾ ᱟᱹᱰᱤ ᱢᱟᱨᱟᱝ ᱵᱟᱠᱷᱮᱲ ᱦᱚᱸ ᱵᱟᱝ ᱠᱟᱱᱟ᱾ ᱵᱟᱝ᱾ ᱧᱮᱞ ᱧᱟᱢ ᱠᱟᱛᱷᱟ ᱠᱟᱱ ᱜᱮᱭᱟ᱾ ᱢᱤᱫ ᱵᱟᱨ ᱠᱟᱹᱢᱤ᱾ ᱡᱮᱢᱚᱱ ᱥᱚᱢᱯᱚᱨᱠᱚ ᱫᱚ ᱚᱱᱠᱟ ᱫᱚ ᱵᱟᱝ ᱦᱩᱭᱩᱜᱼᱟ᱾ ᱵᱟᱵᱟ᱾ ᱦᱮᱸ, ᱚᱱᱛᱮᱢ ᱧᱮᱞᱮᱭᱟ, ᱰᱩᱵᱩᱡ ᱨᱟᱠᱟᱵ ᱛᱮ᱾ ᱚᱱᱛᱮ ᱦᱟᱸᱜ᱾ ᱚᱱᱛᱮ ᱨᱮᱜᱮ ᱦᱮᱱᱟᱜ ᱟᱠᱟᱫᱟ᱾ ᱢᱟᱹᱫᱟᱹᱲᱤ ᱜᱮ ᱩᱱᱠᱩ ᱜᱮ ᱢᱮᱛᱟᱜ ᱠᱚ ᱛᱟᱦᱮᱸ᱾ ᱟᱢ ᱜᱮᱢ ᱧᱩᱭᱟ᱾ ᱦᱮᱸ, ᱤᱧ ᱵᱟᱹᱧ ᱧᱩᱭ ᱛᱟᱯᱮᱭᱟ᱾ ᱮᱭ, ᱩᱴᱷᱟᱹᱣ᱾ ᱮᱭ ᱵᱟᱹᱵᱩ ᱨᱩᱭᱟ, ᱴᱩᱢᱠᱤ, ᱛᱩᱢᱫᱟᱜ ᱨᱩᱭᱟ, ᱴᱟᱢᱟᱠ ᱨᱩᱭᱟ, ᱤᱧ ᱪᱮᱫ ᱟᱢ ᱠᱟᱹᱱᱟᱹᱧ᱾ ᱥᱮᱨᱮᱧ ᱟᱥᱮ ᱤᱭᱟᱹ, ᱵᱟᱯᱞᱟ ᱨᱮᱱᱟᱜ ᱥᱮ? ᱢᱟᱱᱮ ᱥᱮᱨᱮᱧ᱾ ᱚᱱᱟ ᱜᱮᱛᱚᱢ ᱞᱟᱹᱭ ᱫᱟ, ᱤᱧ ᱚᱱᱠᱟ ᱜᱮ ᱥᱮᱨᱮᱧ᱾ ᱟᱫᱚ ᱱᱩᱭᱟᱜ ᱨᱩ ᱢᱩᱪᱟᱹᱫ ᱤᱧ ᱵᱟᱲᱟᱭᱟ, ᱞᱟᱦᱟ ᱨᱮ ᱤᱧ ᱵᱟᱵᱟ, ᱵᱟᱝ, ᱵᱟᱝ, ᱨᱩ ᱴᱷᱤᱠ ᱢᱟ᱾ ᱛᱤᱱᱟᱹᱜ ᱥᱚᱴᱮᱡ ᱞᱟᱹᱭ ᱢᱮ, ᱫᱚᱝ ᱨᱩ᱾ ᱫᱚᱝ ᱨᱩ ᱠᱚᱫᱚ ᱚᱱᱟ ᱠᱚᱫᱚ ᱥᱮᱨᱮᱧ ᱟᱛᱮ᱾ ᱟᱫᱚᱢ ᱥᱮᱨᱮᱧᱟ ᱪᱮᱫ ᱨᱩ ᱫᱟ ᱟᱸᱡᱚᱢ ᱛᱟᱭ ᱢᱮ᱾ ᱚᱱᱟ ᱜᱮ ᱟᱸᱡᱚᱢ ᱟᱛᱮ᱾ ᱢᱟ, ᱢᱟ, ᱫᱚᱝ ᱨᱩ ᱢᱮ᱾ ᱵᱟᱝ, ᱪᱮᱞᱮ ᱵᱟᱭ᱾ ᱢᱟᱡᱷᱮ ᱢᱟᱡᱷᱮ ᱦᱚᱭ, ᱮᱨᱚᱠᱚᱢ ᱦᱚᱭ ᱜᱚ᱾ ᱦᱳᱭ, ᱴᱷᱤᱠ ᱜᱮᱭᱟ᱾ ᱢᱟᱡᱷᱮ ᱢᱟᱡᱷᱮ ᱦᱚᱭ᱾